ᱣᱮᱴ ᱟᱠᱟᱫᱮᱭᱟ ᱩᱱᱠᱩ ᱟᱡᱨᱮᱱ ᱡᱚᱴᱟᱣ ᱠᱚ᱾ ᱟᱡᱨᱮᱱ ᱡᱚᱴᱟᱣ ᱠᱟᱱᱟ ᱠᱚ ᱱᱩᱠᱩ ᱫᱚ ᱡᱚᱛᱚ᱾ ᱟᱨ ᱱᱚᱛᱮ ᱨᱮ ᱧᱮᱞ ᱯᱮ, ᱛᱮᱦᱮᱧ ᱫᱚ ᱦᱟᱹᱠᱩ ᱞᱟᱫ ᱟᱠᱟᱫ ᱠᱚᱣᱟᱹᱧ, ᱱᱩᱠᱩ ᱧᱮᱞ ᱯᱮ᱾ ᱛᱮᱦᱮᱧ ᱫᱚ ᱱᱟᱦᱟᱜ ᱯᱚᱠᱷᱟᱲ ᱜᱮ ᱱᱟᱦᱟᱜ ᱡᱚᱢᱟᱞᱮ ᱡᱚᱛᱚ ᱦᱚᱲ᱾ ᱟᱨ ᱛᱮᱦᱮᱧᱟᱜ ᱞᱚᱧᱪ ᱫᱚ ᱱᱟᱦᱟᱜ ᱦᱩᱭᱩᱜ ᱠᱟᱱᱟ᱾ ᱵᱟᱭ ᱵᱟᱭ ᱠᱚᱨ ᱫᱤᱭᱟ ᱥᱚᱢᱚᱥᱛᱚ ᱠᱚ, ᱪᱚᱞᱚ, ᱴᱟᱴᱟ᱾ ᱦᱮᱸ᱾ ᱟᱨ ᱱᱚᱛᱮ ᱨᱮ ᱧᱮᱞᱮ ᱯᱮ, ᱱᱩᱭ ᱯᱩᱨᱟᱹ ᱛᱤᱸᱜᱩ ᱠᱟᱛᱮᱫ ᱠᱚᱭᱚᱜ ᱠᱟᱭ ᱵᱟᱦᱨᱮ ᱥᱮᱫ᱾ ᱢᱟᱱᱮ ᱵᱟᱠᱚ ᱡᱚᱢᱟ ᱪᱤᱪᱤ᱾ ᱟᱨ ᱥᱟᱱᱟᱢ ᱠᱚᱜᱮ ᱡᱚᱦᱟᱨ, ᱟᱨ ᱟᱹᱞᱤᱧᱟᱜ ᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱦᱩᱭᱩᱜ ᱠᱟᱱᱟ 30 ᱢᱟᱨᱪ ᱠᱟᱱᱟ ᱱᱟᱦᱟᱜ ᱛᱮᱦᱮᱧ ᱫᱚ, ᱟᱨ ᱛᱮᱦᱮᱧ ᱫᱚ ᱨᱟᱢ ᱱᱚᱵᱚᱢᱤ᱾ ᱟᱨ ᱱᱤᱛᱚᱜ ᱫᱚ ᱱᱟᱦᱟᱜ ᱪᱟᱞᱟᱜ ᱠᱟᱱᱟᱞᱮ, ᱚᱰᱚᱠ ᱟᱠᱟᱱᱟᱞᱮ BJB college. ᱟᱨ ᱚᱸᱰᱮ ᱜᱮ ᱱᱟᱦᱟᱜ ᱟᱹᱞᱤᱧ ᱠᱷᱚᱱ ᱦᱩᱰᱤᱧ ᱵᱤᱴᱤ ᱢᱮᱱᱟᱭᱟ ᱦᱳᱥᱴᱮᱞ ᱨᱮ, ᱛᱚ ᱩᱱᱠᱩᱣᱟᱜ ᱮᱠᱡᱟᱢ ᱠᱚ ᱛᱟᱠᱚ ᱪᱟᱵᱟ ᱟᱠᱟᱱᱟ, ᱛᱚ ᱩᱱᱤ ᱜᱮ ᱱᱟᱦᱟᱜ ᱞᱮ ᱟᱹᱜᱩᱭ ᱠᱟᱱᱟ᱾ ᱱᱤᱛᱚᱜ ᱪᱟᱞᱟᱜ ᱠᱟᱱᱟᱞᱮ, ᱵᱤᱴᱤ ᱢᱮᱱᱟᱭᱟ, ᱟᱨ ᱱᱚᱛᱮ ᱨᱮ ᱱᱟᱦᱟᱜ ᱟᱹᱞᱤᱧ ᱨᱤᱞ ᱠᱩᱲᱤ ᱢᱮᱱᱟᱭᱟ᱾ ᱟᱞᱮ ᱜᱮ ᱪᱟᱞᱟᱜ ᱠᱟᱱᱟᱞᱮ᱾ ᱟᱨ ᱪᱚᱞᱚ ᱫᱮᱠᱷᱟᱣ ᱟᱯᱮ ᱠᱟᱹᱱᱟᱹᱧ ᱱᱟᱦᱟᱜ ᱱᱚᱛᱮᱱᱟᱜ ᱨᱟᱥᱛᱟ ᱠᱚ, ᱟᱨ ᱟᱡ ᱴᱷᱮᱱ ᱱᱟᱦᱟᱜ ᱥᱮᱴᱮᱨ ᱠᱟᱛᱮ, ᱛᱚ ᱪᱚᱞᱚ ᱢᱟᱲᱟᱝ ᱥᱮᱫ ᱱᱟᱦᱟᱜ ᱠᱚᱱᱴᱤᱱᱤᱭᱩ ᱛᱟᱦᱮᱱ ᱯᱮ ᱛᱟᱦᱞᱮ ᱵᱷᱤᱰᱤᱭᱳ ᱨᱮ᱾ ᱟᱨ ᱢᱟᱲᱟᱝ ᱥᱮᱫ ᱱᱟᱦᱟᱜ ᱪᱮᱫ ᱪᱮᱫ ᱠᱚ ᱪᱮᱠᱟᱭᱟ ᱞᱮ ᱛᱮᱦᱮᱧ ᱫᱮᱠᱷᱟᱣ ᱟᱯᱮᱭᱟᱞᱤᱧ ᱱᱟᱦᱟᱜ ᱛᱮᱦᱮᱧ ᱵᱷᱩᱵᱽᱱᱮᱥᱚᱨ ᱨᱮᱱᱟᱜ ᱨᱟᱢ ᱢᱚᱱᱫᱤᱨ᱾ ᱛᱚ ᱪᱚᱞᱚ ᱢᱟᱲᱟᱝ ᱥᱮᱫ ᱱᱟᱦᱟᱜ ᱛᱟᱦᱮᱱ ᱯᱮ᱾ ᱟᱨ ᱱᱩᱭ ᱫᱚ ᱱᱚᱛᱮ ᱮᱱᱮᱡ ᱡᱚᱝ ᱠᱟᱱᱟᱭ᱾ ᱟᱨ ᱠᱟᱭ ᱠᱟᱱᱟ ᱛᱚ ᱴᱤᱯᱷᱤᱱ ᱵᱚᱠᱥ ᱠᱟᱭ? ᱟᱢᱟᱜ ᱴᱤᱯᱷᱤᱱ? ᱱᱚᱜᱼᱚᱭ ᱛᱚᱨᱟ᱾ ᱵᱟᱬᱤ ᱵᱤᱦᱟᱨ ᱠᱟᱱᱟ ᱱᱚᱣᱟ ᱫᱚ, ᱵᱟᱬᱤ ᱵᱤᱦᱟᱨ᱾ ᱨᱩᱯᱟᱞᱤ ᱪᱷᱚᱠᱚ᱾ ᱱᱚᱜᱼᱚᱭ ᱛᱚᱨᱟ ᱱᱟᱦᱟᱜ ᱦᱚᱲ ᱠᱚ ᱧᱮᱞ ᱫᱟᱲᱮᱭᱟᱠᱚ ᱠᱟᱱᱟ ᱯᱮ, ᱛᱤᱱᱟᱹᱜ ᱥᱚᱠᱛᱚ ᱠᱚ ᱵᱷᱤᱲ ᱟᱠᱟᱱᱟ᱾ ᱨᱟᱢ ᱢᱚᱱᱫᱤᱨ ᱠᱟᱱᱟ ᱱᱚᱣᱟ ᱫᱚ ᱱᱟᱦᱟᱜ, ᱵᱷᱩᱵᱽᱱᱮᱥᱚᱨ ᱨᱮᱱᱟᱜ ᱨᱟᱢ ᱢᱚᱱᱫᱤᱨ ᱧᱮᱞ ᱯᱮ᱾ ᱟᱨ ᱱᱤᱛᱚᱜ ᱫᱚ ᱱᱟᱦᱟᱜ ᱟᱞᱮ ᱫᱚ ᱵᱟᱞᱮ ᱵᱚᱞᱚᱱ ᱠᱟᱱᱟ, ᱟᱨ ᱢᱤᱫ ᱰᱚᱸᱰᱮᱠ ᱛᱟᱨᱟ ᱱᱟᱦᱟᱜ ᱞᱮ ᱦᱤᱡᱩᱜᱼᱟ᱾ ᱯᱞᱤᱡ᱾ এটা মাস্টার ক্যান্টিন। ও, মাস্টার ক্যান্টিন। ହଁ, ପଶିବା ନା? ହଁ? ହଁ। ଦେବ। ᱟᱨ ᱱᱚᱜᱼᱚᱭ ᱛᱚᱨᱟ ᱦᱮᱡ ᱮᱱᱟ ᱱᱟᱦᱟᱜ ᱞᱮ BJB college. ᱟᱨ ᱱᱚᱜᱼᱚᱭ ᱛᱚᱨᱟ ᱧᱮᱞ ᱯᱮ, ᱠᱚᱞᱮᱡᱽ ᱵᱷᱤᱛᱨᱤ ᱵᱚᱞᱚ ᱟᱠᱟᱱᱟ ᱱᱟᱦᱟᱜ ᱞᱮ᱾ ᱞᱮᱯᱷᱴ ᱠᱚ ᱟᱹᱣᱨᱤ᱾ ᱟᱨ ᱟᱹᱞᱤᱧᱟᱜ ᱦᱟᱡᱵᱮᱱᱰ ᱦᱚᱸ ᱛᱟᱦᱮᱸ ᱱᱚᱰᱮ ᱜᱮ ᱛᱟᱦᱮᱱ, ᱚᱞᱚᱜ ᱟᱭ ᱛᱟᱦᱮᱱ ᱯᱞᱟᱥ 2 ᱠᱷᱚᱱ᱾ ᱟᱨ ᱱᱚᱰᱮ ᱧᱮᱞ ᱯᱮ, ᱱᱚᱜᱼᱚᱭ ᱛᱚᱨᱟ ᱱᱚᱛᱮ ᱵᱷᱤᱛᱨᱤ ᱥᱮᱫ ᱫᱚ ᱠᱚᱞᱮᱡᱽ, ᱱᱚᱛᱮ ᱨᱮ ᱜᱮᱴ ᱢᱮᱱᱟᱜᱼᱟ, ᱚᱱᱛᱮ ᱫᱚ ᱵᱷᱤᱛᱨᱤ ᱥᱮᱫ ᱠᱚ ᱵᱚᱞᱚᱱᱟ, ᱱᱚᱛᱮ ᱦᱟᱱᱛᱮ᱾ ᱟᱨ ᱱᱚᱜᱼᱚᱭ ᱛᱚ ᱞᱮᱯᱷᱴ ᱥᱟᱭᱤᱰ ᱠᱚ ᱡᱤᱵᱟ᱾ ᱞᱮᱯᱷᱴ? ᱦᱮᱸ᱾ ᱟᱨ ᱱᱚᱜᱼᱚᱭ ᱛᱚᱨᱟ ᱵᱷᱤᱛᱨᱤ ᱥᱮᱫ ᱨᱮ ᱛᱟᱠᱚ ᱦᱳᱥᱴᱮᱞ ᱢᱮᱱᱟᱜᱼᱟ ᱱᱟᱦᱟᱜ, ᱪᱚᱞᱚ ᱫᱮᱠᱷᱟᱣ ᱟᱯᱮ ᱠᱟᱹᱱᱟᱹᱧ᱾ ସେଠି ଗାଡ଼ି ଯିବ ନା, ବୁଲିଲୁ ନା? ହଁ, ଏଇଆଡ଼େ ରଖିଦେଇଥିବା ଗାଡ଼ିଟା। ᱱᱚᱛᱮ ᱨᱮᱦᱚᱸ ᱛᱟᱠᱚ ᱱᱟᱣᱟ ᱱᱟᱜ ᱢᱤᱫᱴᱟᱝ ᱦᱳᱥᱴᱮᱞ ᱵᱮᱱᱟᱜ ᱠᱟᱱᱟ᱾ ᱟᱨ ᱱᱚᱣᱟ ᱫᱚ ᱱᱟᱦᱟᱜ ᱜᱟᱨᱞᱥ ᱦᱳᱥᱴᱮᱞ᱾ ବିଟି, ଏଇଟା ଦେଖ ତ, କେତେ ସୁନ୍ଦର ଦେଖାଯାଉଛି ଏଇଟା। ଏଇଟା କ'ଣ? ᱛᱤᱱᱟᱹᱜ ᱪᱮᱦᱨᱟ ᱵᱟᱦᱟ ᱟᱠᱟᱱᱟ᱾ ଏଇଟା ଫୁଲଟା ନା କ'ଣ, ନା? ବଢ଼ିଆ ଦେଖାଯାଉଛି, କଦଳୀ ଇଏ ଭଳିଆ ନା କଦଳୀଟା? ᱛᱤᱱᱟᱹᱜ ᱪᱮᱦᱨᱟ ᱧᱮᱞᱚᱜ ᱠᱟᱱᱟ ᱱᱚᱰᱮ᱾ କ'ଣ କରୁଛୁ? ᱱᱩᱭ ᱦᱮᱡ ᱞᱮᱱᱠᱷᱟᱱ ᱱᱚᱰᱮ ᱮᱱᱮᱡ ᱡᱚᱝᱟᱭ᱾ ᱦᱮᱸ᱾ ᱱᱚᱰᱮ ᱠᱚ ହାଇ କରିଦିଅ। ଚାଲ। ᱡᱟ᱾ ᱟᱡᱨᱤᱱ ᱡᱚᱴᱟᱣ ᱛᱟᱠᱟ ᱠᱚ᱾ Photo, photo, photo. Group photo. ᱱᱩᱭ ᱟᱡᱨᱤᱱ ᱡᱚᱴᱟᱣ ᱠᱟᱱᱟ ᱠᱚ ᱱᱩᱠᱩ ᱫᱚ ᱡᱚᱛᱚ᱾ ᱟᱨ ᱛᱚᱢᱮ ᱢᱟᱱᱮ ᱠᱚ ᱦᱤᱡᱩᱜᱼᱟ? ଆମେ 6ରେ ଯିବୁ, 5-6ରେ। ଆମର ଏକ୍ଜାମ ଖତମ ହେଲା। ᱟᱪᱪᱷᱟ, ᱟᱪᱪᱷᱟ᱾ ᱩᱱᱠᱩ ᱫᱚ ᱛᱟᱭᱚᱢ ᱛᱮ ᱱᱟᱜ ᱠᱚ ᱪᱟᱞᱟᱜᱼᱟ᱾ ᱮᱯᱚᱴᱮ ᱟᱥᱚ ᱵᱮᱴᱟ᱾ ବାଏ। ବାଏ। ହଁ। ପଛପଟେ ଆସ ଦିଅ। ଫରୱାର୍ଡ ଏକା ସହିତ ପୁରା ସାଙ୍ଗେ ସାଙ୍ଗେ ଫରୱାର୍ଡ କରିକରି ନେ, ଏକ ସହିତ ହବନି। ଧନ୍ୟବାଦ, ସେଟା ଲାଷ୍ଟରେ, ସେଟା ଅଧାରେ ତ ଛାଡ଼ି ଦେଇଥିବୁ, ସେଟା ହବନି। ନହେଲେ କମ୍ପ୍ଲିଟ୍ ଦେଖିଥାନ୍ତା, ଇନ୍ ପ୍ରୋଗ୍ରେସ। ᱟᱨ ᱱᱚᱜᱼᱚᱭ ᱠᱚᱞᱮᱡᱽ ᱧᱮᱞ ᱯᱮ, ᱦᱟᱱᱛᱮ ᱟᱨᱦᱚᱸ ᱵᱷᱤᱛᱨᱤ ᱥᱮᱫ ᱢᱮᱱᱟᱜ ᱜᱮᱭᱟ᱾ ହଁ, ଆଉ ଥରେ କରେ। ପୁରା ଏମିତି ଟାଣି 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 ଛାଡ଼ିଦେଲେ ସାଙ୍ଗେ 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 ସାଙ୍ଗେ। ଆଗରେ ରଖିଦେବା ସେଗୁଡ଼ାକ। ଆଗରେ ରଖ ନହେଲେ ଏଠି। ଆଗରେ। ଚଲୋ, ଚଲୋ, ଚଲୋ। ଚଲୋ। ହଁ। ଚଲୋ, ଚଲୋ। ᱦᱮᱸ? ᱦᱮᱸ, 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 ᱦᱮᱸ᱾ ᱵᱟᱭ ᱵᱟᱭ᱾ ସେ ବସି ଅଛି। ଆହୁରି ଆସିବ ଆଉ। ବାଏ। ବାଏ। ᱚᱰᱚᱠ ᱴᱷᱤᱠ ᱞᱮᱱᱟᱞᱮ ᱛᱟᱦᱮᱸ ᱫᱚ, ᱩᱱᱤ ᱯᱷᱳᱱᱮ ᱦᱤᱲᱤᱧ ᱦᱚᱴᱚ ᱟᱠᱟᱫᱼᱟ ᱟᱨ ᱚᱱᱟ ᱥᱤᱜᱽᱱᱮᱪᱟᱨ ᱵᱟᱲᱟ ᱠᱮᱫᱼᱟᱭ ᱚᱸᱰᱮ, ᱚᱸᱰᱮ ᱜᱮ ᱦᱤᱲᱤᱧ ᱦᱚᱴᱚ ᱠᱟᱜᱼᱟᱭ ᱯᱷᱳᱱ ᱟᱨ ᱫᱚᱦᱲᱟ ᱪᱟᱞᱟᱣ ᱠᱟᱱᱟᱭ᱾ ᱛᱚ ᱱᱩᱭ ᱵᱷᱟᱹᱵᱤᱭᱮᱫᱼᱟᱭ ᱟᱨ ᱦᱤᱡᱩᱜᱼᱟᱭ ᱪᱮ ᱵᱟᱝᱟ ᱢᱮᱱᱛᱮ ᱠᱚᱭᱚᱜ ᱟᱠᱟᱫᱮᱭᱟᱭ᱾ ᱩᱱᱤ ᱨᱩᱣᱟᱹᱲ ᱟᱠᱟᱱᱟᱭ ᱦᱟᱱᱮ ᱦᱳᱥᱴᱮᱞ ᱛᱮ ᱟᱨ ᱫᱚᱦᱲᱟ ᱠᱚᱭᱚᱜ ᱟᱠᱟᱫᱮᱭᱟᱭ ᱦᱤᱡᱩᱜ ᱠᱟᱱᱟᱭ ᱪᱮ ᱵᱟᱝ᱾ ᱟᱨ ᱚᱱᱟ ᱪᱮᱫ ᱮᱢ ᱡᱚᱢᱮᱜᱼᱟ ᱵᱮᱵᱤ? ᱟᱹᱜᱩ ᱠᱮᱜᱼᱟᱢ? ᱦᱚᱸ᱾ ᱦᱤᱲᱤᱧ ᱦᱚᱴᱚ ᱟᱠᱟᱫᱼᱟᱭ ᱚᱸᱰᱮ ᱜᱮ᱾ ᱵᱮᱜᱽ ᱨᱮ ᱪᱟᱵᱟ ᱵᱷᱟᱜᱮ, ᱠᱟᱛᱮᱧ ᱵᱩᱡᱷᱟᱹᱣ ᱠᱮᱜᱼᱟ᱾ ᱵᱷᱟᱜᱮ ᱠᱚ ᱯᱷᱳᱱ ᱠᱮᱜᱼᱟ, ᱟᱨᱦᱚᱸ ᱵᱟᱞᱮ ᱚᱰᱚᱠ ᱴᱷᱤᱠ ᱞᱮᱱᱟ ᱦᱟᱱᱛᱮ ᱨᱟᱥᱛᱟ ᱥᱮᱫ, ᱵᱟᱝᱠᱷᱟᱱ ᱫᱚ ᱟᱨ ᱚᱱᱛᱮ ᱠᱷᱚᱱ ᱟᱹᱰᱤ ᱢᱩᱥᱠᱤᱞ ᱟᱹᱪᱩᱨ ᱵᱟᱲᱟᱭ ᱢᱮ ᱦᱟᱱᱛᱮ ᱱᱟᱛᱮ ᱜᱟᱹᱰᱤ ᱠᱚ᱾ ᱦᱟᱛᱮ ᱠᱟᱹᱴᱤᱡ ᱪᱚᱝ᱾ ᱵᱮᱵᱤ᱾ ᱦᱮᱵᱮ ᱠᱟᱱ ᱠᱷᱟᱱ ᱠᱚ ᱨᱟᱜᱮᱜᱼᱟ ᱩᱱᱤ ᱫᱚ᱾ ᱵᱟᱝ ᱠᱟᱱᱟᱢ ᱪᱮ? ᱵᱟᱝ ᱠᱟᱱᱟᱢ ᱪᱮ? ᱯᱩᱨᱟᱹ ᱡᱟᱢ ᱟᱠᱟᱱᱟ᱾ ᱟᱨ ᱱᱚᱛᱮ ᱨᱮ ᱧᱮᱞ ᱠᱚᱯᱮ, ᱨᱟᱢ ᱵᱷᱚᱠᱛᱚ ᱡᱚᱛᱚ ᱪᱮᱫ ᱞᱮᱠᱟ ᱠᱚ ᱞᱟᱜᱟᱭᱮᱜᱼᱟ ᱵᱟᱵᱟ᱾ ᱧᱮᱞ ᱫᱟᱲᱮᱭᱟᱠᱚ ᱠᱟᱱᱟ᱾ ᱩᱱᱠᱩ ᱞᱟᱹᱜᱤᱫ ᱥᱯᱮᱥᱟᱞ ᱟᱲᱟᱜ ᱦᱩᱭ ᱟᱠᱟᱱᱟ᱾ ᱟᱫᱚ ᱩᱱᱟᱹᱜ ᱥᱯᱤᱰ ᱠᱚ ᱞᱟᱜᱟ ᱠᱟᱫᱟ, ᱥᱞᱳᱞᱤ ᱵᱟᱠᱚ ᱪᱟᱞᱟᱣ ᱫᱟᱲᱮᱭᱟᱜ ᱠᱟᱱᱟ, ᱦᱮᱸ ᱪᱮ? ମାନେ ତାଙ୍କର ପାଇଁ ଫ୍ରି ଜାଗା, ମାନେ ରୋଡ ଛଡ଼ା ହେଇଛି ବୋଲିକି। କହିବ ହନୁମାନ ଚାଳିଶର ଗୋଟେ ପଦ ବି କହିପାରିବେନି। ହଁ, ଏ ସବୁ ᱤᱭᱟᱹ ᱜᱩᱰᱟ, ᱤᱭᱟᱹ ᱯᱤᱞᱮ ᱜᱩᱰᱟ ᱥᱚᱵ᱾ ᱛᱤᱱᱟᱹᱜ ᱠᱚ ᱡᱟᱢ ᱦᱚᱪᱚ ᱟᱠᱟᱫ ᱧᱮᱞ ᱫᱟᱲᱮᱭᱟᱜ ᱠᱟᱱᱟ ᱯᱮ ᱟᱨ ᱯᱟᱹᱪᱷᱞᱟᱹ ᱥᱮᱫ ᱠᱷᱟᱹᱞᱤ ᱱᱟᱴᱚ ᱠᱷᱟᱹᱞᱤ ᱠᱚᱨᱵᱟଟା, ᱟᱨ ᱠᱤᱪᱷᱩ᱾ ᱱᱚᱰᱮ ᱧᱮᱞ ᱠᱚᱯᱮ ᱪᱮᱫ ᱞᱮᱠᱟ ᱠᱚ ᱛᱤᱸᱜᱩ, ᱜᱟᱹᱰᱤ ᱨᱮ ᱪᱮᱫ ᱞᱮᱠᱟ ᱠᱚ ᱫᱮᱡ ᱯᱮᱨᱮᱡ ᱟᱠᱟᱱᱟ᱾ ᱧᱮᱞ ᱠᱚᱯᱮ ᱥᱮ ᱪᱮᱫ ᱞᱮᱠᱟ᱾ ᱦᱮᱞᱳ, ᱡᱚᱦᱟᱨ᱾ ᱟᱨ ᱛᱮᱦᱮᱧ ᱫᱚ ᱱᱟᱜ ᱦᱩᱭᱩᱜ ᱠᱟᱱᱟ 31 ᱛᱟᱹᱨᱤᱠᱷ ᱠᱟᱱᱟ ᱱᱟᱜ, ᱢᱟᱨᱪ 31᱾ ᱟᱨ ᱫᱩᱲᱩᱵ ᱵᱟᱲᱟ ᱠᱟᱱᱟᱞᱮ ᱱᱚᱣᱟ ᱠᱚᱨᱮ᱾ ᱚᱸᱰᱮ ᱥᱮᱫ ᱠᱚ ᱥᱟᱸᱜᱮ ᱢᱮᱱᱟᱜ ᱞᱮᱭᱟ᱾ ᱟᱨ ᱫᱩᱲᱩᱵ ᱵᱟᱲᱟ ᱠᱟᱱᱟ ᱞᱮ ᱱᱚᱛᱮ ᱨᱮ᱾ ᱟᱨ ᱫᱟᱠᱟ ᱩᱛᱩ ᱠᱚᱫᱚ ᱤᱥᱤᱱ ᱵᱟᱲᱟ ᱦᱩᱭ ᱠᱮᱜᱼᱟ ᱱᱟᱜ ᱞᱮ᱾ ᱟᱨ ᱫᱮᱠᱷᱟᱣ ᱟᱯᱮ ᱠᱟᱹᱱᱟᱹᱧ ᱱᱟᱜ ᱪᱮᱫ ᱠᱚᱞᱮ ᱠᱚᱨᱟᱣ ᱟᱠᱟᱫ ᱛᱮᱦᱮᱧ᱾ ᱛᱚ ᱪᱚᱞᱚ ᱫᱮᱠᱷᱟᱣ ᱟᱯᱮ ᱠᱟᱹᱱᱟᱹᱧ᱾ ᱟᱨ ᱱᱚᱣᱟ ᱠᱚᱨᱮ ᱪᱮᱫ ᱠᱚᱠᱚ ᱪᱮᱠᱟᱭᱟ, ᱪᱚᱞᱚ ᱫᱮᱠᱷᱟᱣ ᱟᱯᱮᱭᱟ ᱱᱟᱜ᱾ ᱟᱨ ᱱᱚᱛᱮ ᱨᱮ ᱧᱮᱞ ᱯᱮ, ᱛᱮᱦᱮᱧ ᱫᱚ ᱦᱟᱹᱠᱩ ᱞᱟᱫ ᱟᱠᱟᱫ ᱠᱚᱣᱟᱹᱧ᱾ ᱱᱩᱠᱩ ᱧᱮᱞ ᱠᱚᱯᱮ, ᱱᱚᱰᱮ ᱢᱮᱱᱟᱜ ᱠᱚᱣᱟ ᱵᱷᱤᱛᱨᱤ ᱨᱮ᱾ ᱟᱨ ᱱᱚᱛᱮ ᱫᱚ ᱪᱤᱠᱮᱱ ᱞᱤᱧ ᱠᱚᱥᱟᱭᱮᱫᱼᱟ ᱱᱟᱦᱟᱜ, ᱪᱤᱠᱮᱱ ᱟᱨ ᱯᱚᱠᱷᱟᱲ ᱥᱟᱞᱟᱜ ᱡᱚᱢ ᱞᱟᱹᱜᱤᱫ᱾ ᱟᱹᱣᱨᱤ ᱦᱩᱭᱩᱜᱼᱟ ᱱᱟᱦᱟᱜ, ᱠᱟᱹᱴᱤᱡ ᱠᱟᱹᱴᱤᱡ ᱛᱮ ᱦᱩᱭ ᱤᱫᱤᱜ ᱠᱟᱱᱟ᱾ ᱟᱨ ᱱᱚᱛᱮ ᱨᱮ ᱧᱮᱞ ᱠᱚᱯᱮ, ᱦᱟᱹᱠᱩ, ᱩᱱᱠᱩ ᱫᱚ ᱦᱩᱰᱤᱧ ᱦᱟᱹᱠᱩ, ᱯᱩᱴᱷᱤ ᱦᱟᱹᱠᱩ ᱠᱟᱱᱟ ᱠᱚ, ᱯᱩᱴᱷᱤ ᱜᱮᱸᱫᱽᱨᱟ᱾ ᱟᱨ ᱱᱚᱛᱮ ᱨᱮᱦᱚᱸ ᱞᱟᱫ ᱦᱟᱹᱠᱩ ᱢᱮᱱᱟᱜ ᱠᱚᱣᱟ᱾ ᱱᱚᱛᱮ ᱨᱮ ᱟᱨ ᱢᱤᱫᱴᱟᱜ ᱨᱮ ᱞᱟᱫ ᱞᱮᱫ ᱠᱚᱣᱟᱹᱧ ᱛᱟᱦᱮᱸ ᱫᱚ᱾ ᱟᱨ ᱱᱚᱛᱮ ᱨᱮᱫᱚ ᱵᱷᱚᱡᱟ ᱢᱮᱱᱟᱜᱼᱟ, ᱟᱹᱞᱩ ᱵᱤᱱᱥ ᱵᱷᱚᱡᱟ᱾ ᱱᱚᱛᱮ ᱨᱮᱫᱚ ᱫᱟᱠᱟ ᱱᱟᱦᱟᱜ, ᱥᱩᱠᱷᱟ ᱫᱟᱠᱟ ᱠᱚ᱾ ᱟᱨ ᱱᱚᱰᱮ ᱫᱚ ᱯᱚᱠᱷᱟᱲ ᱢᱮᱱᱟᱜᱼᱟ, ᱵᱟᱥᱠᱮ ᱫᱟᱠᱟ᱾ ᱟᱨ ᱱᱚᱰᱮ ᱫᱚ ᱟᱲᱟᱜ ᱩᱛᱩ, ᱟᱲᱟᱜ ᱩᱛᱩ ᱦᱩᱭᱩᱜ ᱠᱟᱱᱟ᱾ ᱱᱚᱣᱟ ᱫᱚ ᱯᱷᱩᱞᱠᱟᱹ ᱟᱲᱟᱜ ᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ᱾ ᱵᱟᱨᱭᱟ ᱨᱮ ᱵᱟᱥᱠᱮ ᱫᱟᱠᱟ ᱢᱮᱱᱟᱜᱼᱟ, ᱪᱮᱫᱟᱜ ᱥᱮ ᱥᱟᱸᱜᱮ ᱜᱮᱭᱟᱞᱮ᱾ ᱟᱨ ᱱᱚᱰᱮ ᱫᱚ ᱟᱭᱳ ᱛᱟᱹᱠᱤᱱ ᱱᱟᱦᱟᱜ, ᱟᱭᱳ ᱛᱟᱹᱠᱤᱱ ᱟᱨ ᱵᱟᱵᱟ ᱛᱟᱹᱠᱤᱱ᱾ ᱧᱮᱞ ᱫᱟᱲᱮᱭᱟᱜ ᱠᱟᱱᱟ᱾ ᱛᱚ ᱜᱮᱫ ᱠᱟᱛᱮ ᱱᱟᱦᱟᱜ ᱤᱧ ᱞᱟᱜᱟᱣᱟ ᱪᱤᱠᱮᱱ ᱨᱮ᱾ ᱟᱨ ᱱᱚᱜᱼᱚᱭ ᱛᱚᱨᱟ ᱱᱟᱦᱟᱜ ᱱᱤᱛᱚᱜ ᱫᱷᱚᱱᱤᱭᱟᱹ ᱯᱟᱛᱨᱚ ᱞᱟᱜᱟᱣ ᱦᱩᱭᱩᱜ ᱠᱟᱱᱟ᱾ ᱟᱨ ᱦᱩᱭᱱᱟ ᱱᱟᱦᱟᱜ ᱱᱤᱛᱚᱜ ᱫᱚ ᱪᱤᱠᱮᱱ ᱫᱚ᱾ ᱟᱨ ᱱᱤᱛᱚᱜ ᱫᱚ ᱱᱟᱦᱟᱜ ᱡᱚᱢ ᱦᱩᱭᱩᱜᱼᱟ᱾ ᱟᱨ ᱱᱚᱰᱮ ᱩᱱᱟᱹᱜ ᱦᱚᱲ ᱢᱮᱱᱟᱜ ᱞᱮᱭᱟ, ᱧᱮᱞ ᱞᱮᱯᱮ ᱛᱤᱱᱟᱹᱜ ᱥᱟᱸᱜᱮ᱾ ᱱᱚᱰᱮ ᱚᱲᱟᱜ ᱨᱮ ᱯᱩᱨᱟᱹ ᱯᱷᱩᱞ ᱟᱠᱟᱱᱟᱞᱮ᱾ ᱟᱨᱦᱚᱸ ᱦᱟᱱᱛᱮ ᱠᱚᱨᱮ ᱢᱮᱱᱟᱜ ᱠᱚᱣᱟ, ᱟᱨᱦᱚᱸ ᱦᱟᱱᱛᱮ ᱨᱮ ᱪᱟᱨ ᱯᱟᱸᱪ ᱡᱚᱱ ᱜᱟᱱ ᱠᱚ ᱫᱩᱲᱩᱵ ᱟᱠᱟᱱᱟ᱾ ᱩᱱᱤ ᱪᱮᱫ ᱮ ᱪᱤᱠᱟᱹᱭᱟ? ᱟᱢ ᱪᱮᱫ ᱮᱢ ᱪᱤᱠᱟᱹᱭᱟ, ᱵᱮᱵᱤ? ᱪᱮᱫ ᱮᱢ ᱪᱤᱠᱟᱹᱭᱟ? ᱩᱱᱤ ᱟᱭᱤᱥ ᱥᱟᱵ ᱠᱟᱛᱮ ᱫᱟᱬᱟ ᱵᱟᱲᱟᱭ ᱠᱟᱱᱟᱭ᱾ ᱚᱱᱟ ᱨᱩᱢ ᱨᱮᱱ ᱵᱟᱵᱟ ᱟᱨ ᱟᱭᱳ ᱛᱟᱹᱠᱤᱱ ᱢᱮᱱᱟᱜ ᱠᱤᱱᱟ ᱟᱨ ᱢᱟᱨᱟᱝ ᱵᱤᱴᱤ ᱢᱮᱱᱟᱭᱟ᱾ ᱵᱚᱨᱚᱯᱷ ᱞᱟᱜᱟᱭ ᱠᱟᱱᱟ, ᱟᱭᱤᱥ᱾ ଆଇସ୍ କାଇଁ? କୁଆଡ଼େ ଗଲା? ହଜିଗଲା କି? ଦେଖା ହଉନି। ᱪᱮᱫ ᱞᱮᱠᱟ? ᱤᱱᱯᱩᱴ ᱮᱢ ᱤᱭᱟᱹ ᱠᱮᱫ ᱠᱚᱣᱟ ᱪᱮ ᱟᱣᱩᱴᱯᱩᱴ ᱮᱢ ᱚᱱᱠᱟ ᱠᱮᱫ ᱠᱚᱣᱟ? ᱵᱟᱝ, ᱱᱤᱛᱚᱜ ᱫᱚ ᱪᱮᱫ? ᱤᱱᱯᱩᱴ ᱮᱢ ᱠᱷᱚᱡ ᱠᱟᱱᱟ? ᱟᱨ ᱱᱚᱰᱮ ᱱᱟᱦᱟᱜ ᱱᱤᱛᱚᱝ ᱪᱮᱫ ᱠᱚ ᱢᱮᱱᱟ, ᱢᱳᱵᱟᱭᱤᱞ ᱛᱮ ᱱᱩᱭ ᱱᱚᱛᱮ ᱠᱷᱚᱱᱟᱜ ᱞᱟᱹᱭ ᱤᱫᱤᱭᱟᱭ ᱠᱟᱱᱟ ᱟᱨ ᱦᱟᱱᱛᱮ ᱨᱮ ᱩᱱᱤ ᱫᱚ ᱢᱟᱱᱮ ᱥᱮᱨᱮᱧ ᱮ ᱨᱮᱠᱚᱨᱰᱮᱜᱼᱟ, ᱧᱮᱞ ᱫᱟᱲᱮᱭᱟᱜ ᱠᱟᱱᱟ ᱯᱮ᱾ ᱵᱷᱩᱵᱽᱱᱮᱥᱚᱨ ᱠᱷᱚᱱᱟᱜ ᱨᱟᱭᱨᱚᱝᱯᱩᱨ ᱱᱩᱭ ᱞᱟᱹᱭᱟᱭ ᱠᱟᱱᱟ, ᱱᱚᱜᱼᱚᱭ ᱛᱚᱨᱮ ᱢᱮᱱᱟᱭᱟ ᱱᱟᱦᱟᱜ, ᱱᱩᱭ ᱞᱟᱹᱭ ᱤᱫᱤᱭᱟᱭ ᱠᱟᱱᱟ, ᱩᱱᱤ ᱫᱚ ᱵᱟᱭ ᱜᱟᱱᱮᱜᱼᱟ ᱡᱟᱹᱥᱛᱤ᱾ ᱛᱚ ᱚᱠᱚᱭ ᱠᱚ ᱵᱟᱯᱮ ᱵᱟᱰᱟᱭᱟ, ᱟᱞᱮᱭᱟᱜ ᱢᱤᱫᱴᱟᱝ ᱥᱴᱩᱰᱤᱭᱳ ᱢᱮᱱᱟᱜᱼᱟ ᱱᱟᱦᱟᱜ, ᱟᱨ ᱚᱱᱟ ᱨᱮᱱᱟᱜ ᱢᱤᱫᱴᱟᱝ ᱵᱞᱚᱜ ᱱᱟᱦᱟᱜ ᱤᱧ ᱵᱮᱱᱟᱣ ᱟᱯᱮᱭᱟ, ᱧᱮᱞ ᱦᱚᱪᱚ ᱯᱮᱭᱟᱹᱧ ᱱᱟᱦᱟᱜ᱾ ᱚᱱᱟ ᱥᱴᱩᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱦᱟᱜ ᱥᱤᱛᱚᱨ ᱥᱟᱨᱱᱟ ᱚᱰᱤᱭᱳ᱾ ᱟᱨ ᱟᱯᱮ ᱚᱸᱰᱮ ᱚᱠᱚᱭ ᱠᱚ ᱡᱩᱫᱤ ᱥᱮᱨᱮᱧ ᱥᱟᱱᱟ ᱯᱮᱭᱟ, ᱨᱮᱠᱚᱨᱰᱤᱝ ᱥᱟᱱᱟ ᱯᱮᱭᱟ ᱥᱮᱨᱮᱧ ᱠᱚ, ᱛᱚ ᱟᱯᱮ ᱚᱸᱰᱮ ᱪᱟᱞᱟᱣ ᱠᱟᱛᱮ ᱧᱮᱞ, ᱢᱟᱱᱮ ᱪᱟᱞᱟᱣ ᱠᱟᱛᱮ ᱨᱮᱠᱚᱨᱰᱤᱝ ᱫᱟᱲᱮᱭᱟᱜᱼᱟ ᱯᱮ᱾ ᱮᱞᱮ᱾ ᱪᱮᱫ ᱮᱢ ᱡᱚᱢᱮᱜᱼᱟ? ᱦᱮᱞᱳ᱾ ᱱᱤᱛᱚᱜ ᱜᱮ ᱫᱟᱠᱟᱢ ᱡᱚᱢ ᱠᱮᱜᱼᱟ ᱟᱨᱦᱚᱸ? ᱥᱟᱝᱜᱚ᱾ ᱠᱟᱠᱟᱢ ᱡᱚᱢᱮᱜᱼᱟ? ᱫᱮᱠᱷᱟ ᱢᱮᱥᱮ᱾ ᱫᱮ, ᱤᱧ ᱢᱤᱫᱴᱟᱝ ᱫᱮ᱾ ᱫᱮ, ᱢᱚᱛᱮ ᱩᱴᱤ ᱫᱮ᱾ ᱥᱟᱝᱜᱚ᱾ ᱚᱱᱮ ᱮᱢᱟᱫᱤᱧᱟ ᱠᱤᱥᱢᱤᱥ, ᱰᱨᱟᱭ ᱯᱷᱨᱩᱴ, ᱵᱟᱝ, ᱱᱚᱣᱟ ᱫᱚ ᱤᱭᱟᱹ ᱠᱟᱱᱟ, ᱟᱞᱢᱚᱱᱰ, ᱵᱟᱫᱟᱢ᱾ ᱟᱨ ᱩᱱᱤ ᱫᱚ ᱱᱤᱛᱚᱜ ᱜᱮ ᱫᱟᱠᱟ ᱡᱚᱢ ᱠᱮᱜᱼᱟ, ᱟᱨᱦᱚᱸ ᱰᱨᱟᱭ ᱯᱷᱨᱩᱴ ᱡᱚᱢᱮᱜᱼᱟᱭ᱾ ᱟᱨ ᱱᱩᱭᱟᱜ ᱢᱟᱞᱟ ᱯᱮ ᱧᱮᱞᱮᱜᱼᱟ, ᱛᱤᱱᱟᱹᱜ ᱪᱮᱦᱨᱟ ᱥᱚᱱᱟ ᱨᱮᱱᱟᱜ ᱢᱟᱞᱟᱭ ᱦᱚᱨᱚᱜ ᱟᱠᱟᱫᱼᱟ᱾ ᱱᱚᱣᱟ ᱫᱚ ᱜᱚᱫᱤ ᱛᱟᱦᱮᱸ ᱞᱮ ᱠᱤᱨᱤᱧ ᱟᱹᱜᱩ ᱞᱟᱜᱼᱟ, ᱛᱚ ᱚᱱᱟ ᱨᱮᱱᱟᱜ ᱢᱟᱞᱟ, ᱚᱱᱟ ᱨᱮ ᱛᱚᱞ ᱞᱟᱜᱼᱟ ᱠᱚ ᱛᱟᱦᱮᱸ, ᱚᱱᱟᱛᱮ ᱢᱟᱞᱟ ᱟᱠᱟᱱᱟᱭ᱾ ᱟᱨ ᱰᱨᱟᱭ ᱯᱷᱨᱩᱴ ᱩᱱᱟᱹᱜ ᱰᱷᱮᱨ ᱡᱚᱢ ᱪᱟᱵᱟ ᱠᱮᱜᱼᱟᱭ ᱡᱚᱛᱚ᱾ ᱠᱤᱥᱢᱤᱥ ᱠᱚᱫᱚ ᱵᱟᱝ ᱠᱟᱱᱟ, ᱡᱟᱦᱟᱸ ᱚᱱᱟ ᱵᱟᱫᱟᱢ ᱟᱨ ᱤᱭᱟᱹ ᱜᱮ ᱡᱚᱢᱮᱜᱼᱟᱭ, ᱠᱟᱡᱩ ᱞᱮᱠᱟ ᱦᱟᱱᱛᱮ ᱱᱟᱛᱮ ᱵᱟᱲᱟᱭ ᱠᱟᱱᱟᱭ᱾ ᱟᱨ ᱛᱮᱦᱮᱧᱟᱜ ᱞᱚᱧᱪ ᱫᱚ ᱱᱟᱜ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ, ᱫᱟᱠᱟ, ᱦᱟᱹᱠᱩ, ᱱᱩᱠᱩ ᱫᱚ ᱵᱚᱡᱷᱟ ᱦᱟᱹᱠᱩ, ᱟᱨ ᱵᱤᱱᱥ ᱟᱲᱩ ᱵᱷᱟᱡᱟ, ᱟᱨ ᱟᱲᱟᱜ ᱩᱛᱩ, ᱯᱷᱩᱞᱠᱟ ᱟᱲᱟᱜ ᱟᱨ ᱪᱤᱠᱮᱱ, ᱰᱟᱞᱤ᱾ ᱧᱮᱞ ᱫᱟᱲᱮᱭᱟᱜ ᱠᱟᱱᱟ ᱯᱮ, ᱟᱨ ᱤᱧ ᱫᱚ ᱵᱟᱥᱠᱮ ᱫᱟᱠᱟᱧ ᱡᱚᱢᱮᱜᱼᱟ᱾ ᱟᱨ ᱱᱚᱣᱟ ᱫᱚ ᱞᱟᱫ ᱦᱟᱹᱠᱩ ᱠᱟᱱᱟ ᱱᱟᱦᱟᱜ ᱠᱚ ᱩᱱᱠᱩ ᱫᱚ, ᱟᱨ ᱱᱚᱣᱟ ᱫᱚ ᱟᱲᱟᱜ ᱪᱤᱠᱮᱱ᱾ ᱛᱚ ᱪᱚᱞᱚ ᱱᱤᱛᱚᱜ ᱫᱚ ᱱᱟᱦᱟᱜ ᱡᱚᱢ ᱥᱴᱟᱨᱴ ᱞᱟᱹᱜᱤᱫ ᱱᱟᱦᱟᱜ ᱞᱤᱧ᱾